ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱵᱚᱞᱨᱟᱢᱯᱩᱨ ᱨᱮ ᱢᱟᱪᱮᱛ ᱢᱟᱦᱟ ᱠᱚ ᱢᱟᱱᱟᱣ ᱥᱟᱹᱛ ᱟᱠᱟᱫᱼᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱤᱡᱮᱛᱚᱲᱟ ᱵᱚᱱᱚᱛ ᱨᱮᱱᱟᱝ ᱵᱚᱞᱨᱟᱢᱯᱩᱨ ᱟᱹᱛᱩ ᱨᱮ ᱢᱮᱱᱟᱜ ᱥᱟᱱᱛᱟᱲᱤ ᱢᱚᱰᱮᱞ ᱥᱠᱩᱞ ᱨᱮ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱣᱟᱜ ᱡᱟᱱᱟᱢ ᱢᱟᱦᱟ ᱠᱚ ᱢᱟᱱᱟᱣ ᱠᱮᱫᱼᱟ᱾ ᱱᱚᱣᱟ ᱵᱚᱞᱨᱟᱢᱯᱩᱨ ᱟᱹᱛᱩ ᱨᱮ ᱢᱮᱱᱟᱜ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱨᱮᱫᱚ ᱥᱟᱱᱛᱟᱲᱤ ᱛᱮᱜᱮ ᱚᱞᱚᱜ ᱦᱩᱭᱩᱜ ᱠᱟᱱᱟ, ᱡᱟᱦᱟᱸ ᱫᱚ ᱥᱟᱱᱛᱟᱲᱤ ᱢᱤᱰᱤᱭᱟᱢ ᱢᱮᱱᱛᱮ ᱵᱚ ᱢᱮᱛᱟᱜᱟᱜ ᱠᱟᱱᱟ᱾ ᱟᱨ ᱱᱚᱰᱮ ᱫᱚ ᱡᱟᱦᱟᱸ CBSE board ᱨᱮᱱᱟᱝ ᱯᱟᱲᱦᱟᱣ ᱪᱟᱞᱟᱜ ᱠᱟᱱᱟ, ᱚᱱᱟ ᱜᱮ ᱥᱟᱱᱛᱟᱲᱤ ᱛᱮ ᱴᱨᱟᱱᱥᱞᱮᱴ ᱠᱟᱛᱮᱫ ᱠᱚ ᱯᱟᱲᱦᱟᱜ ᱠᱟᱱᱟ᱾ ᱟᱨᱦᱚᱸ ᱵᱟᱲᱟᱭ ᱧᱟᱢ ᱟᱠᱟᱱᱟ ᱫᱚ ᱢᱟᱪᱮᱛ ᱠᱚ ᱥᱟᱶ ᱨᱚᱯᱚᱲ ᱨᱚᱯᱚᱲ ᱛᱮ, ᱫᱚ ᱱᱚᱰᱮ ᱨᱤᱱ ᱜᱤᱫᱽᱨᱟᱹ ᱠᱚᱦᱚᱸ ᱮᱠᱞᱚᱵᱽᱭᱚ ᱟᱨ ᱵᱟᱝᱢᱟ ᱟᱫᱚᱨᱥᱚ ᱞᱮᱠᱟᱱ ᱵᱤᱫᱽᱭᱟᱞᱚᱭ ᱠᱚᱨᱮ ᱟᱨ ᱵᱟᱝᱢᱟ ᱟᱥᱲᱟ ᱠᱚᱨᱮ ᱟᱰᱢᱤᱥᱚᱱ ᱠᱚ ᱧᱟᱢ ᱟᱠᱟᱫᱼᱟ ᱢᱮᱱᱛᱮ ᱵᱟᱰᱟᱭ ᱧᱟᱢᱚᱜ ᱠᱟᱱᱟ᱾ ᱟᱨ ᱱᱚᱣᱟ ᱟᱥᱲᱟ ᱨᱮᱫᱚ 35 ᱜᱚᱴᱟᱝ ᱯᱟᱹᱴᱷᱩᱣᱟᱹ ᱢᱮᱱᱟᱜ ᱠᱚᱣᱟ, ᱡᱟᱦᱟᱸ ᱫᱚ ᱮᱛᱚᱦᱚᱵ ᱪᱟᱱᱟᱪ ᱠᱷᱚᱱ 8 ᱪᱟᱱᱟᱪ ᱫᱷᱟᱹᱵᱤᱡ᱾ ᱟᱨ ᱱᱟᱛᱮ ᱢᱟᱪᱮᱛ ᱦᱚᱸ ᱮᱭᱟᱭ ᱜᱚᱴᱟᱝ ᱢᱟᱪᱮᱛ ᱟᱨ ᱢᱟᱪᱮᱛᱟᱹᱱᱤ ᱠᱚ ᱢᱮᱱᱟᱜ ᱟᱠᱟᱫ ᱠᱚᱣᱟ᱾ ᱟᱨ ᱱᱚᱣᱟ ᱥᱟᱱᱛᱟᱲᱤ ᱢᱤᱰᱤᱭᱟᱢ ᱥᱠᱩᱞ ᱨᱮᱫᱚ ᱥᱟᱱᱛᱟᱲ ᱜᱟᱛᱟᱜ ᱥᱟᱶ ᱥᱟᱶᱛᱮ ᱢᱩᱸᱰᱟᱹ, ᱢᱟᱦᱞᱮ ᱪᱮ ᱮᱢᱟᱱ ᱛᱮᱢᱟᱱ ᱜᱟᱛᱟᱜ ᱨᱤᱱ ᱜᱤᱫᱽᱨᱟᱹ ᱦᱚᱸ ᱱᱚᱰᱮ ᱥᱮᱪᱮᱫ ᱠᱚ ᱦᱟᱛᱟᱣᱮᱫᱼᱟ᱾ ᱟᱨ ᱱᱚᱰᱮ ᱥᱮᱪᱮᱫᱚᱜ ᱞᱟᱹᱜᱤᱫ ᱠᱷᱟᱱ ᱫᱚ ᱢᱤᱫᱴᱟᱝ ᱜᱤᱫᱽᱨᱟᱹ 500 ᱴᱟᱠᱟᱭ ᱮᱢᱮᱜᱼᱟ, ᱥᱟᱶᱛᱮ 15 ᱯᱟᱹᱭᱞᱟᱹ ᱪᱟᱣᱞᱮᱭ ᱮᱢᱮᱜᱼᱟ᱾ ᱟᱨ ᱤᱱᱟᱹᱜ ᱛᱮᱜᱮ ᱱᱚᱰᱮ ᱡᱚᱛᱚ ᱠᱷᱚᱱ ᱵᱮᱥ ᱟᱨ ᱵᱮᱥ ᱥᱮᱪᱮᱫ ᱠᱚ ᱮᱢᱟ ᱠᱚ ᱠᱟᱱᱟ, ᱡᱟᱦᱟᱸ ᱨᱮᱫᱚ ᱟᱵᱚ ᱥᱟᱶᱛᱟ ᱥᱚᱢᱟᱡᱽ ᱨᱮᱱᱟᱝ ᱥᱟᱶ ᱥᱟᱶᱛᱮ ᱫᱷᱚᱨᱚᱢ ᱠᱚᱨᱚᱢ ᱨᱮᱱᱟᱝ ᱠᱟᱛᱷᱟ ᱦᱚᱸ ᱱᱚᱰᱮ ᱠᱷᱚᱱ ᱜᱮᱠᱚ ᱯᱟᱲᱦᱟᱜ ᱠᱟᱱᱟ᱾ ᱟᱨ ᱢᱤᱫ ᱠᱟᱛᱷᱟ ᱵᱟᱲᱟᱭ ᱧᱟᱢ ᱟᱠᱟᱱᱟ, ᱱᱚᱣᱟ ᱟᱥᱲᱟ ᱨᱮᱫᱚ ᱜᱚᱬᱮᱥ ᱵᱚᱸᱜᱟ ᱪᱮ ᱥᱚᱨᱚᱥᱚᱛᱤ ᱵᱚᱸᱜᱟ ᱠᱚᱫᱚ ᱵᱤᱞᱠᱩᱞ ᱜᱮ ᱵᱟᱭ ᱦᱩᱭᱩᱜ ᱠᱟᱱᱟ, ᱡᱟᱦᱟᱸ ᱫᱚ ᱜᱩᱨᱩ ᱜᱚᱢᱠᱮᱭᱟᱜ ᱡᱟᱱᱟᱢ ᱢᱟᱦᱟ ᱠᱚ ᱢᱟᱱᱟᱣᱮᱫᱼᱟ, ᱥᱟᱶᱛᱮ ᱵᱤᱫᱩ ᱪᱟᱸᱫᱟᱱ ᱵᱚᱸᱜᱟ ᱥᱟᱶᱛᱮ ᱟᱹᱫᱤᱵᱟᱹᱥᱤ ᱨᱤᱱ ᱢᱚᱦᱟᱯᱩᱨᱩᱥ ᱠᱚ ᱟᱨ ᱵᱟᱝᱢᱟ ᱟᱹᱫᱤᱵᱟᱹᱥᱤ ᱨᱤᱱ ᱯᱷᱟᱭᱴᱚᱨ ᱠᱚᱣᱟᱜ ᱡᱟᱱᱟᱢ ᱢᱟᱦᱟ ᱠᱚᱜᱮ ᱠᱚ ᱢᱟᱱᱟᱣᱮᱫᱼᱟ᱾ ᱜᱚᱢᱠᱮ, ᱟᱹᱵᱤᱱᱟᱜ ᱩᱯᱨᱩᱢ? ᱦᱚᱸ ᱜᱚᱢᱠᱮ, ᱟᱹᱞᱤᱧᱟᱜ ᱩᱯᱨᱩᱢ ᱫᱚ ᱢᱟᱹᱱ ᱥᱟᱢᱪᱚᱨᱚᱬ ᱥᱚᱨᱮᱱ᱾ ᱟᱹᱛᱩ ᱫᱚ ᱛᱟᱹᱞᱤᱧ ᱢᱩᱲᱦᱤ ᱠᱚᱪᱟ ᱟᱨ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱨᱮᱫᱚ ᱢᱟᱨᱟᱝ ᱢᱟᱪᱮᱛ ᱞᱮᱠᱟᱛᱮ ᱢᱮᱱᱟᱜ ᱟᱠᱟᱫ ᱞᱤᱧᱟᱹ᱾ ᱟᱪᱪᱷᱟ, ᱱᱚᱣᱟ ᱥᱠᱩᱞ ᱫᱚ ᱚᱠᱟ ᱡᱟᱭᱜᱟ ᱨᱮ ᱢᱮᱱᱟᱜᱼᱟ, ᱢᱟᱥᱮ ᱞᱟᱹᱭ ᱵᱤᱱ? ᱱᱚᱣᱟ ᱥᱠᱩᱞ ᱫᱚ ᱟᱵᱚ ᱱᱚᱣᱟ ᱵᱤᱡᱮᱛᱟᱲᱟ ᱵᱞᱚᱠ, ᱞᱳᱦᱟᱥᱤᱲᱟ ᱜᱨᱟᱢ ᱯᱚᱧᱪᱟᱭᱮᱛ, ᱵᱚᱲᱚᱨᱟᱢᱯᱩᱨ ᱟᱹᱛᱩ ᱨᱮ ᱢᱮᱱᱟᱜᱼᱟ᱾ ᱟᱪᱪᱷᱟ, ᱱᱚᱰᱮ ᱫᱚ ᱪᱮᱫ ᱞᱮᱠᱟ ᱯᱮ ᱯᱟᱲᱦᱟᱣᱮᱫ ᱠᱚᱣᱟ? ᱪᱮᱫ ᱤᱭᱟᱹᱛᱮ, ᱥᱤᱞᱟᱵᱚᱥ ᱪᱮᱫ ᱞᱮᱠᱟᱱᱟ? ᱟᱞᱮ ᱱᱚᱣᱟ ᱫᱚ ᱥᱤᱞᱟᱵᱚᱥ ᱫᱚ ᱛᱟᱞᱮ, ᱟᱵᱚ ᱫᱚ CBSE course ᱜᱮ ᱦᱟᱸᱜ ᱵᱚᱱ ᱢᱮᱱᱮᱜᱼᱟ᱾ ᱟᱫᱚ ᱚᱱᱟ ᱫᱚ, ᱚᱱᱟ ᱦᱤᱱᱫᱤ ᱟᱨ ᱤᱝᱞᱤᱥ ᱫᱚ ᱚᱱᱟ ᱵᱚᱱ ᱯᱟᱲᱦᱟᱣᱮᱫ ᱠᱚᱣᱟ, ᱡᱟᱦᱟᱸ CBSE course ᱟᱨ MIL ᱟᱨ ᱥᱟᱭᱮᱱᱥ, ᱥᱳᱥᱟᱞ ᱥᱟᱭᱮᱱᱥ, ᱚᱱᱟ ᱠᱚᱦᱚᱸ ᱚᱱᱟ ᱠᱷᱚᱱ ᱜᱮ ᱴᱨᱟᱱᱥᱞᱮᱥᱚᱱ ᱠᱟᱛᱮ ᱟᱵᱚᱣᱟᱜ ᱛᱮ ᱞᱟᱹᱭ ᱦᱩᱭᱩᱜ ᱠᱟᱱᱟ᱾ ᱱᱚᱣᱟ ᱫᱚ ᱮᱛᱚᱦᱚᱵ ᱪᱟᱱᱟᱪ ᱠᱷᱚᱱ 8 ᱪᱟᱱᱟᱪ ᱫᱷᱟᱹᱨᱤᱡ ᱵᱚᱱ ᱯᱟᱲᱦᱟᱣᱮᱫ ᱠᱚᱣᱟ᱾ ᱦᱳᱭ᱾ ᱱᱤᱛᱚᱜ ᱫᱚ ᱛᱤᱱᱟᱹᱜ ᱜᱤᱫᱽᱨᱟᱹ ᱢᱮᱱᱟᱜ ᱠᱚᱣᱟ? ᱱᱤᱛᱚᱜ ᱢᱮᱱᱟᱜ ᱠᱚᱣᱟ, 96 ᱜᱚᱴᱟᱝ ᱜᱤᱫᱽᱨᱟᱹ ᱢᱮᱱᱟᱜ ᱠᱚᱣᱟ ᱱᱤᱛᱚᱜ ᱫᱚ ᱦᱟᱸᱜ, ᱡᱟᱦᱟᱸ ᱱᱤᱛᱚᱜ ᱦᱟᱸᱜ ᱟᱵᱚ ᱱᱮᱥᱚᱜ ᱥᱮᱨᱢᱟ ᱨᱮᱱ ᱦᱟᱸᱜ᱾ ᱦᱳᱭ᱾ ᱟᱨ ᱛᱤᱱᱟᱹᱜ ᱠᱚᱲᱟ ᱜᱤᱫᱽᱨᱟᱹ ᱚᱸᱰᱮ ᱟᱨ ᱛᱤᱱᱟᱹᱜ ᱠᱩᱲᱤ ᱜᱤᱫᱽᱨᱟᱹ? ᱚᱸᱰᱮ ᱠᱚᱲᱟ ᱜᱤᱫᱽᱨᱟᱹ ᱠᱚ ᱦᱩᱭᱩᱜ ᱟᱠᱚ 25 ᱜᱚᱴᱟᱝ ᱜᱟᱱ ᱠᱚ ᱦᱩᱭᱩᱜᱼᱟ, ᱟᱨ ᱚᱱᱛᱮ ᱠᱷᱚᱱ ᱫᱚ ᱦᱟᱱᱛᱮ ᱠᱩᱲᱤ ᱜᱤᱫᱽᱨᱟᱹ ᱢᱮᱱᱟᱜ ᱠᱚᱣᱟ ᱦᱟᱸᱜ᱾ ᱟᱪᱪᱷᱟ, ᱱᱚᱰᱮ ᱚᱠᱟ ᱠᱚᱨᱮᱱ ᱜᱤᱫᱽᱨᱟᱹ ᱠᱚᱠᱚ ᱮᱰᱢᱤᱥᱚᱱ ᱟᱠᱟᱱᱟ? ᱱᱚᱰᱮ ᱢᱮᱱ ᱞᱮᱠᱷᱟᱱ ᱫᱚ ᱱᱤᱭᱟᱹ ᱯᱚᱧᱪᱟᱭᱮᱛ ᱪᱮ ᱱᱤᱭᱟᱹ ᱵᱞᱚᱠ ᱵᱷᱤᱛᱨᱤ ᱠᱚᱨᱮᱱ ᱫᱚ ᱵᱟᱝᱜᱮ, ᱨᱟᱭᱨᱚᱝᱯᱩᱨ ᱠᱚ ᱥᱮᱫ ᱨᱮᱱ ᱦᱚᱸ, ᱦᱟᱱᱟ ᱵᱟᱝᱨᱤᱯᱚᱥᱤ ᱠᱚ ᱥᱮᱫ ᱨᱮᱱ ᱦᱚᱸ, ᱛᱟᱨᱯᱚᱨᱮ ᱡᱷᱟᱲᱠᱷᱚᱸᱰ ᱠᱚ ᱥᱮᱫ ᱨᱮᱱ ᱜᱤᱫᱽᱨᱟᱹ ᱠᱚᱦᱚᱸ ᱢᱮᱱᱟᱜ ᱠᱚᱣᱟ ᱢᱤᱫᱴᱟᱝ ᱵᱟᱨᱭᱟ ᱫᱚ᱾ ᱚᱱᱠᱟ ᱥᱟᱺᱜᱤᱧ ᱥᱟᱺᱜᱤᱧ ᱠᱚᱨᱮᱱ ᱦᱚᱸ ᱢᱮᱱᱟᱜ ᱠᱚᱜᱮᱭᱟ, ᱦᱟᱱᱟ ᱜᱷᱟᱹᱴᱤ ᱯᱟᱨᱚᱢ ᱠᱚ ᱥᱮᱫ ᱨᱮᱱ ᱦᱚᱸ ᱢᱮᱱᱟᱜ ᱠᱚᱣᱟ᱾ ᱦᱳᱭ, ᱟᱫᱚ ᱱᱚᱜᱼᱚᱭ ᱦᱟᱸᱜ ᱟᱵᱚᱣᱟᱜ ᱥᱠᱩᱞ ᱡᱟᱦᱟᱸ ᱠᱚ ᱩᱭᱦᱟᱹᱨ ᱧᱟᱢᱮᱜᱼᱟ ᱟᱨ ᱟᱵᱚᱣᱟᱜ ᱯᱟᱲᱦᱟᱣ ᱠᱚᱠᱚ ᱩᱭᱦᱟᱹᱨ ᱧᱟᱢᱮᱜᱼᱟ, ᱦᱚᱲ ᱠᱚ ᱟᱠᱚ ᱯᱮᱲᱟ ᱦᱚᱲ ᱠᱚ ᱴᱷᱮᱱ ᱠᱷᱚᱱ ᱵᱟᱲᱟᱭ ᱠᱟᱛᱮᱫ, ᱡᱟᱦᱟᱸ ᱠᱚ ᱵᱟᱲᱟᱭ ᱠᱟᱱᱟ ᱠᱚ, ᱟᱹᱜᱩᱭᱮᱫ ᱠᱚᱣᱟ ᱠᱚ, ᱟᱹᱜᱩ ᱟᱵᱚᱱ ᱠᱟᱱᱟ ᱠᱚ᱾ ᱦᱳᱭ᱾ ᱟᱨ ᱱᱚᱰᱮ ᱫᱚ ᱱᱚᱣᱟ ᱥᱠᱩᱞ ᱫᱚ ᱚᱠᱚᱭ ᱮᱦᱚᱵ ᱠᱮᱜᱼᱟ, ᱪᱮᱫ ᱞᱮᱠᱟ ᱵᱮᱱᱟᱣ ᱨᱮᱱᱟᱜ ᱠᱟᱹᱡ ᱵᱤᱱ ᱞᱟᱹᱭ ᱞᱮᱠᱷᱟᱱ? ᱱᱚᱣᱟ ᱥᱠᱩᱞ ᱫᱚ ᱟᱫᱚ ᱟᱞᱮ ᱢᱟ ᱢᱟᱪᱮᱫ ᱠᱚᱢᱟ ᱢᱟᱲᱟᱝ ᱮᱦᱚᱵ ᱢᱟ ᱩᱱᱟᱹᱜ ᱢᱟ ᱵᱟᱞᱮ ᱵᱟᱲᱟᱭᱟ, ᱮᱱ ᱨᱮᱦᱚᱸ ᱟᱞᱮ ᱡᱟᱦᱟᱸ ᱠᱚ ᱞᱟᱹᱭ ᱵᱟᱲᱟ ᱟᱠᱟᱫ ᱞᱮᱭᱟ, ᱢᱟᱲᱟᱝ ᱫᱚ ᱱᱚᱣᱟ ᱫᱚ ᱵᱚᱦᱚᱲᱫᱟ ᱪᱤᱨᱩᱜᱚᱰᱟ ᱨᱮ ᱢᱟᱲᱟᱝ ᱠᱚ ᱮᱦᱚᱵ ᱞᱮᱫ ᱛᱟᱦᱮᱱᱚᱜ, 2003 ᱥᱮᱫ ᱠᱷᱚᱱ ᱠᱚ ᱞᱟᱹᱭᱟ᱾ ᱩᱱᱠᱤᱱ ᱫᱚ ᱵᱟᱜᱷᱨᱟᱭ ᱪᱚᱨᱚᱬ ᱦᱮᱢᱵᱨᱚᱢ ᱛᱤᱠᱤᱱ, ᱟᱹᱛᱩ ᱫᱚ ᱪᱤᱨᱩᱜᱚᱰᱟ, ᱟᱨ ᱟᱹᱠᱤᱱᱤᱡ ᱡᱩᱛᱤ ᱛᱟᱹᱠᱤᱱ ᱫᱚ ᱱᱚᱦᱟ ᱢᱩᱨᱢᱩ ᱢᱮᱱᱛᱮ, ᱟᱹᱠᱤᱱ ᱱᱚᱦᱟ ᱧᱩᱛᱩᱢ ᱛᱮᱜᱮ ᱴᱨᱟᱥᱴ ᱢᱤᱫᱴᱟᱝ ᱠᱤᱱ ᱵᱮᱨᱮᱫ ᱟᱠᱟᱫᱼᱟ᱾ ᱚᱱᱮ ᱚᱱᱟ ᱱᱚᱦᱟ ᱴᱨᱟᱥᱴ ᱧᱩᱛᱩᱢ ᱛᱮᱜᱮ ᱦᱟᱸᱜ ᱱᱚᱣᱟ ᱟᱥᱲᱟ ᱠᱚᱫᱚ ᱡᱟᱦᱟᱸ ᱛᱤᱱᱟᱹᱜ ᱜᱮᱠᱤᱱ ᱵᱮᱨᱮᱫ ᱟᱠᱟᱫᱼᱟ, ᱚᱱᱟ ᱠᱚ, ᱚᱱᱟ ᱧᱩᱛᱩᱢ ᱛᱮᱜᱮ ᱦᱟᱸᱜ ᱪᱟᱹᱞᱩᱜ ᱠᱟᱱᱟ ᱦᱟᱸᱜ᱾ ᱟᱪᱪᱷᱟ, ᱟᱨ ᱢᱤᱫ ᱠᱟᱛᱷᱟ ᱵᱟᱲᱟᱭ ᱥᱟᱱᱟᱭᱮᱫ ᱞᱤᱧᱟ, ᱛᱚ ᱱᱚᱰᱮ ᱡᱟᱦᱟᱸᱭ ᱡᱩᱫᱤ ᱮᱴᱟᱜ ᱥᱠᱩᱞ ᱠᱷᱚᱱ ᱯᱚᱧᱪᱚᱢ ᱠᱞᱟᱥ ᱨᱮ ᱮᱰᱢᱤᱥᱚᱱᱟᱭ ᱪᱮ ᱪᱚᱛᱩᱨᱛᱷᱚ ᱠᱞᱟᱥ ᱨᱮ ᱮᱰᱢᱤᱥᱚᱱᱟᱭ ᱦᱮᱡ ᱠᱟᱛᱮ, ᱮᱰᱢᱤᱥᱚᱱ ᱫᱟᱲᱮᱭᱟᱜᱼᱟᱭ ᱪᱮ ᱵᱟᱝ? ᱦᱚᱸ ᱜᱚᱢᱠᱮ, ᱮᱰᱢᱤᱥᱚᱱ ᱫᱟᱲᱮᱭᱟᱜᱼᱟᱭ᱾ ᱡᱮ ᱚᱠᱟ ᱥᱠᱩᱞ ᱠᱷᱚᱱ ᱱᱚᱰᱮ ᱦᱮᱡ ᱠᱟᱛᱮ ᱵᱟᱭ ᱮᱰᱢᱤᱥᱚᱱ ᱫᱟᱲᱮᱭᱟᱜᱼᱟ, ᱠᱟᱛᱷᱟ ᱫᱚ ᱵᱟᱝᱜᱮ᱾ ᱡᱚᱛᱚ ᱥᱠᱩᱞ ᱠᱷᱚᱱ ᱜᱮᱠᱚ ᱦᱮᱡ ᱫᱟᱲᱮᱭᱟᱜᱼᱟ᱾ ᱤᱠᱷᱟᱹᱱ ᱥᱟᱨᱴᱤᱯᱷᱤᱠᱮᱴ ᱛᱟᱞᱟ ᱠᱚᱨᱮ ᱫᱚᱞᱮ ᱟᱹᱜᱩ ᱦᱚᱪᱚᱭᱮᱫ ᱠᱚᱣᱟ᱾ ᱡᱩᱫᱤ ᱮᱦᱚᱵ ᱨᱮ, ᱡᱩᱫᱤ ᱯᱨᱚᱛᱷᱚᱢ ᱥᱨᱮᱱᱤ ᱨᱮ ᱚᱞᱚᱜ ᱟᱭ, ᱩᱱᱤ ᱫᱚ ᱵᱟᱝᱜᱮ᱾ ᱟᱨ ᱡᱩᱫᱤ ᱛᱟᱞᱟ ᱨᱮ ᱠᱷᱟᱱ ᱫᱚ ᱥᱟᱨᱴᱤᱯᱷᱤᱠᱮᱴ ᱞᱮ ᱫᱚᱨᱠᱟᱨᱚᱜ ᱠᱟᱱᱟ᱾ ᱪᱤᱠᱟᱹᱛᱮ ᱚᱸᱰᱮ MIS ᱚᱱᱟ ᱠᱳᱰ ᱱᱚᱢᱵᱚᱨ ᱛᱟᱦᱮᱱ ᱠᱟᱱᱟ ᱛᱚ, ᱚᱱᱟ ᱪᱮᱫ ᱠᱚ ᱢᱮᱱᱟ, ᱢᱤᱫᱴᱟᱝ ᱱᱚᱢᱵᱚᱨ ᱛᱟᱦᱮᱱᱟ ᱚᱱᱟ ᱤᱭᱩᱰᱟᱭᱤᱥ ᱠᱳᱰ ᱥᱟᱞᱟᱜ᱾ ᱚᱱᱮ ᱚᱱᱟ ᱵᱟᱝᱠᱷᱟᱱ ᱫᱚ ᱠᱚᱢᱯᱤᱭᱩᱴᱟᱨ ᱞᱳᱰ ᱵᱟᱭ ᱤᱫᱤᱭᱟᱭ᱾ ᱚᱱᱟ ᱠᱷᱟᱹᱛᱤᱨ ᱚᱱᱟ ᱫᱚᱞᱮ ᱤᱫᱤ ᱛᱚᱨᱟᱭᱮᱜᱼᱟ᱾ ᱟᱨ ᱡᱮ ᱟᱵᱚ ᱥᱟᱱᱛᱟᱲ ᱮᱠᱞᱟ ᱚᱱᱠᱟ ᱠᱟᱛᱷᱟ ᱫᱚ ᱵᱟᱝᱟ, ᱠᱟᱢᱟᱨ ᱦᱚᱸ ᱯᱮᱬᱮ ᱦᱚᱸ ᱢᱟᱱᱮ ᱮᱴᱟᱜ ᱡᱟᱹᱛᱤ ᱦᱚᱸ ᱜᱮ ᱚᱞ ᱫᱟᱲᱮᱭᱟᱜ ᱜᱮᱭᱟᱭ, ᱡᱚᱛᱚ ᱠᱚᱜᱮ᱾ ᱟᱪᱪᱷᱟ, ᱱᱚᱰᱮ ᱡᱮ ᱜᱤᱫᱽᱨᱟᱹ ᱠᱚ ᱮᱰᱢᱤᱥᱚᱱ ᱦᱳᱥᱴᱮᱞ ᱨᱮᱱᱟᱜ ᱯᱷᱮᱥᱤᱞᱤᱴᱤ ᱠᱚ ᱢᱮᱱᱟᱜᱼᱟ, ᱛᱟᱦᱮᱱ ᱠᱟᱱᱟ ᱠᱚ? ᱦᱚᱸ, ᱦᱳᱥᱴᱮᱞ ᱨᱮᱭᱟᱜ ᱯᱷᱮᱥᱤᱞᱤᱴᱤ ᱦᱚᱸ ᱢᱮᱱᱟᱜᱼᱟ᱾ ᱦᱳᱥᱴᱮᱞ ᱨᱮᱠᱚ ᱛᱟᱦᱮᱱᱟ, ᱡᱚᱢᱟᱠᱚ, ᱧᱩᱭᱟᱠᱚ, ᱟᱨ ᱦᱳᱥᱴᱮᱞ ᱨᱮ ᱚᱱᱟ ᱥᱮᱛᱟᱜ ᱠᱚᱦᱚᱸ ᱚᱱᱠᱟ ᱯᱟᱲᱦᱟᱣ ᱞᱟᱹᱜᱤᱫ ᱚᱠᱚᱭ ᱜᱤᱫᱽᱨᱟᱹ ᱡᱩᱫᱤ ᱚᱱᱠᱟ ᱜᱮ ᱞᱩᱡᱽ ᱠᱚᱠᱚ ᱛᱟᱦᱮᱱ ᱠᱟᱱᱟ, ᱵᱟᱝ ᱜᱟᱱ ᱞᱮᱠᱟᱱ ᱠᱚ, ᱥᱮᱛᱟᱜ ᱠᱚᱦᱚᱸ ᱧᱮᱞ ᱦᱩᱭᱩᱜ ᱠᱟᱱᱟ ᱟᱨ ᱟᱹᱭᱩᱵ ᱵᱮᱲᱟ ᱠᱚᱦᱚᱸ ᱧᱮᱞ ᱦᱩᱭᱩᱜ ᱠᱟᱱᱟ᱾ ᱚᱱᱟ ᱥᱟᱶᱛᱮ ᱟᱨᱦᱚᱸ ᱟᱞᱮ ᱥᱤᱢ ᱨᱟᱜ ᱛᱮᱦᱚᱸ ᱞᱮ ᱦᱚᱦᱚ ᱵᱮᱨᱮᱫ ᱠᱟᱠᱚ ᱠᱟᱱᱟ, ᱚᱠᱚᱭ ᱠᱚ ᱚᱠᱟ ᱠᱚ ᱵᱟᱯᱮ ᱪᱮᱫ ᱟᱠᱟᱫ ᱱᱤᱛᱚᱜ ᱯᱟᱲᱦᱟᱜ ᱠᱷᱟᱱ ᱫᱚ ᱱᱚᱣᱟ ᱥᱤᱢ ᱨᱟᱜ ᱚᱠᱛᱚ ᱫᱚ ᱚᱱᱟ ᱫᱚ ᱩᱭᱦᱟᱹᱨ ᱛᱟᱦᱮᱸ ᱩᱛᱟᱹᱨᱚᱜᱼᱟ ᱞᱮ ᱢᱮᱛᱟ ᱠᱚᱣᱟ᱾ ᱟᱨ ᱚᱱᱟ ᱦᱤᱥᱟᱹᱵ ᱛᱮ ᱦᱟᱸᱜ ᱠᱚ ᱪᱷᱩᱴᱟᱹᱣ ᱟᱠᱟᱱᱟ ᱜᱤᱫᱽᱨᱟᱹ ᱦᱚᱸ ᱟᱞᱮᱭᱟᱜ ᱠᱟᱛᱷᱟ ᱟᱸᱡᱚᱢ ᱠᱟᱛᱮᱱ᱾ ᱟᱪᱪᱷᱟ, ᱱᱚᱰᱮ ᱡᱩᱫᱤ ᱢᱤᱫᱴᱮᱱ ᱜᱤᱫᱽᱨᱟᱹ ᱮᱰᱢᱤᱥᱚᱱᱮᱜᱼᱟ, ᱮᱱᱠᱷᱟᱱ ᱪᱮᱫ ᱞᱮᱠᱟ ᱠᱟᱹᱣᱰᱤ ᱠᱚ ᱦᱟᱛᱟᱜ ᱠᱟᱱᱟ? ᱠᱟᱹᱣᱰᱤ ᱠᱚᱫᱚ ᱱᱚᱝᱠᱟ ᱟᱵᱚ ᱢᱟ ᱨᱮᱸᱜᱮᱡ ᱫᱷᱟᱨᱟ ᱥᱠᱩᱞ ᱠᱟᱱᱟ ᱛᱚ, ᱟᱹᱰᱤ ᱰᱷᱮᱨ ᱰᱷᱮᱨ ᱠᱚᱦᱚᱸ ᱵᱟᱵᱚᱱ ᱤᱫᱤᱭᱮᱫᱼᱟ᱾ ᱚᱱᱟ ᱡᱚᱢ ᱞᱮᱠᱟ ᱦᱤᱥᱟᱹᱵ ᱛᱮ 300 ᱠᱟᱛᱮ ᱞᱮ ᱤᱫᱤᱭᱮᱫᱼᱟ ᱟᱠᱚᱣᱟᱜ ᱡᱚᱢ ᱦᱤᱥᱟᱹᱵ ᱛᱮ᱾ ᱟᱨ 15 ᱯᱳᱭᱞᱳ ᱪᱟᱣᱞᱮ ᱤᱫᱤᱭᱮᱫᱼᱟ ᱞᱮ᱾ ᱮᱛᱚᱦᱚᱵ ᱨᱮ ᱡᱩᱫᱤ ᱮᱰᱢᱤᱥᱚᱱ ᱚ, ᱮᱛᱚᱦᱚᱵ ᱨᱮ ᱮᱰᱢᱤᱥᱚᱱ ᱠᱷᱟᱱ ᱮᱰᱢᱤᱥᱚᱱ ᱯᱷᱤ ᱠᱚ ᱠᱟᱹᱡ ᱤᱫᱤ ᱧᱚᱜᱚᱜᱼᱟ᱾ ᱱᱚᱣᱟ ᱫᱚ ᱦᱟᱸᱜ ᱚᱱᱟ 15 ᱯᱟᱹᱭᱞᱟᱹ ᱟᱨ 300 ᱠᱟᱛᱮ ᱯᱩᱭᱥᱟᱹ ᱞᱮ ᱤᱫᱤᱭᱟ, ᱚᱱᱟ ᱫᱚ ᱦᱟᱸᱜ ᱟᱡᱟᱜ ᱡᱚᱢ ᱨᱮᱜᱮ ᱛᱟᱦᱮᱸ᱾ ᱦᱳᱭ᱾ ᱟᱨ ᱚᱱᱟ ᱥᱟᱶᱛᱮ, ᱦᱳᱭ, ᱟᱨ ᱥᱠᱩᱞ ᱯᱷᱤ ᱞᱮᱠᱟ ᱛᱮᱫᱚ 200 ᱦᱟᱸᱜ, ᱡᱚᱛᱚ ᱨᱮ 500 ᱦᱟᱸᱜ ᱤᱫᱤᱜ ᱠᱟᱱᱟ ᱦᱟᱸᱜ᱾ ᱟᱪᱪᱷᱟ, ᱱᱚᱰᱮ ᱛᱤᱱᱟᱹᱜ ᱢᱟᱪᱮᱫ ᱢᱮᱱᱟᱜ ᱠᱟᱜ ᱯᱮᱭᱟ? ᱢᱟᱪᱮᱫ ᱟᱞᱮ ᱱᱚᱰᱮ ᱢᱚᱬᱮ ᱜᱚᱴᱟᱝ ᱢᱟᱪᱮᱫ ᱢᱮᱱᱟᱜ ᱞᱮᱭᱟ ᱟᱨ ᱯᱮᱭᱟ ᱢᱟᱪᱮᱛᱟᱹᱱᱤ ᱢᱮᱱᱟᱜ ᱠᱚᱣᱟ᱾ ᱡᱚᱛᱚ ᱛᱮᱫᱚ ᱦᱟᱸᱜ ᱴᱤᱪᱤᱝ ᱥᱴᱟᱯ ᱫᱚ ᱦᱟᱸᱜ ᱞᱮ ᱤᱨᱟᱹᱞ ᱦᱚᱲ ᱟᱞᱮ ᱦᱟᱸᱜ᱾ ᱟᱹᱰᱤ ᱟᱭᱢᱟ ᱥᱟᱨᱦᱟᱣ, ᱡᱚᱦᱟᱨ ᱜᱮ᱾ ᱡᱚᱦᱟᱨ, ᱡᱚᱦᱟᱨ᱾ ᱢᱟᱥᱮ ᱢᱮᱰᱟᱢ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ ᱫᱚ ᱢᱟᱹᱱᱤᱡ ᱠᱟᱨᱢᱤ ᱢᱟᱹᱡᱷᱤ ᱟᱨ ᱟᱹᱞᱤᱧ ᱟᱹᱛᱩ ᱫᱚ ᱯᱟᱦᱟᱲᱯᱩᱨ ᱟᱨ ᱟᱹᱞᱤᱧ ᱫᱚ ᱱᱚᱰᱮ ᱫᱚ ᱥᱚᱦᱮᱫᱤᱭᱟᱹ ᱢᱟᱪᱮᱛᱟᱹᱱᱤ ᱞᱮᱠᱟᱛᱮ ᱢᱮᱱᱟᱜ ᱞᱤᱧᱟᱹ᱾ ᱪᱮᱫ ᱵᱤᱱ ᱯᱟᱲᱦᱟᱣᱮᱫ ᱠᱚᱣᱟ? ᱟᱹᱞᱤᱧ ᱫᱚ ᱦᱤᱱᱫᱤ ᱞᱤᱧ ᱯᱟᱲᱦᱟᱣ ᱠᱚᱣᱟ᱾ ᱦᱤᱱᱫᱤ ᱱᱩᱠᱩ ᱜᱤᱫᱽᱨᱟᱹ ᱡᱟᱦᱟᱸ ᱛᱤᱱᱟᱹᱜ ᱵᱤᱱ ᱯᱟᱲᱦᱟᱣᱮᱫ ᱠᱚᱣᱟ, ᱡᱷᱚᱛᱚ ᱠᱚ ᱵᱩᱡᱷᱟᱹᱣ ᱫᱟᱲᱮᱭᱟᱜ ᱠᱟᱱᱟ? ᱦᱚᱸ ᱜᱚᱢᱠᱮ, ᱵᱩᱡᱷᱟᱹᱣ ᱫᱟᱲᱮᱭᱟᱜ ᱠᱟᱱᱟ ᱠᱚ᱾ ᱚᱱᱟ ᱮᱴᱟᱜ ᱥᱠᱩᱞ ᱠᱚᱨᱮ ᱡᱟᱦᱟᱸ ᱦᱤᱱᱫᱤ ᱢᱟ ᱯᱨᱟᱭ ᱢᱟᱱᱮ ᱦᱟᱭᱟᱨ ᱞᱮᱵᱮᱞ ᱨᱮᱜᱮ ᱢᱮᱱᱟᱜᱼᱟ, 6 ᱠᱷᱚᱱ ᱢᱮᱱᱟᱜᱼᱟ᱾ ᱱᱚᱰᱮ ᱫᱚ 1 ᱠᱞᱟᱥ ᱠᱷᱚᱱ ᱞᱮ ᱯᱟᱲᱦᱟᱣ ᱠᱚᱣᱟ᱾ ᱟᱨ ᱚᱱᱟ ᱥᱟᱶᱛᱮ ᱚᱱᱟ ᱥᱟᱱᱛᱟᱲ ᱛᱮ ᱪᱮᱫ ᱦᱩᱭᱩᱜᱼᱟ, ᱢᱟᱱᱮ ᱢᱤᱫᱴᱤᱡ ᱟᱵᱚ ᱢᱮᱱᱟ ᱯᱮᱲ, ᱯᱮᱲ ᱫᱚ ᱥᱟᱱᱛᱟᱲ ᱛᱮ ᱪᱮᱫ ᱵᱚ ᱢᱮᱱᱟ? ᱫᱟᱨᱮ᱾ ᱡᱩᱫᱤ ᱩᱲᱤᱭᱟᱹ ᱥᱠᱩᱞ ᱨᱮ ᱩᱲᱤᱭᱟᱹ ᱢᱟᱪᱮᱫ ᱠᱚ ᱛᱟᱦᱮᱱ ᱠᱷᱟᱱ, ᱩᱱᱠᱩ ᱫᱚᱠᱚ ᱢᱮᱛᱟ ᱠᱚᱣᱟ ᱜᱚᱪᱷᱚ᱾ ᱟᱵᱚ ᱦᱩᱰᱤᱧ ᱜᱤᱫᱽᱨᱟᱹ ᱵᱟᱠᱚ ᱴᱷᱤᱠᱟᱹ ᱫᱟᱲᱮᱭᱟᱜᱼᱟ᱾ ᱠᱷᱟᱱ ᱟᱵᱚ ᱡᱩᱫᱤ ᱚᱱᱟ ᱥᱟᱱᱛᱟᱲ ᱫᱚ ᱢᱮᱛᱟ ᱠᱚᱣᱟ, ᱮᱸᱰᱮᱠᱷᱟᱱ ᱚᱱᱟ ᱰᱟᱭᱨᱮᱠᱴ ᱟᱠᱚ ᱥᱤᱫᱷᱟᱹ ᱥᱚᱲᱚᱠ ᱦᱚᱸ ᱢᱟᱱᱮ ᱚᱱᱟ ᱠᱚ ᱟᱪᱤᱵᱷ ᱫᱟᱲᱮᱭᱟᱜ ᱠᱟᱱᱟ᱾ ᱱᱚᱰᱮ ᱛᱮᱦᱮᱧ ᱪᱮᱫ ᱦᱩᱭᱱᱟ? ᱛᱮᱦᱮᱧ ᱫᱚ ᱱᱚᱰᱮ ᱜᱩᱨᱩ ᱫᱤᱵᱚᱥ ᱯᱟᱞᱚᱱ ᱮᱱᱟ᱾ ᱟᱨ ᱜᱩᱨᱩ ᱫᱤᱵᱚᱥ ᱚᱱᱟ ᱛᱤᱥ ᱥᱮᱨᱢᱟ ᱠᱷᱚᱱᱟᱜ ᱠᱚ ᱯᱟᱞᱚᱱᱟ, ᱠᱟᱹᱴᱤᱡ ᱵᱤᱱ ᱞᱟᱹᱭ ᱧᱚᱜᱟ? ᱱᱚᱰᱮ ᱫᱚ ᱟᱹᱞᱤᱧ 2017 ᱨᱮᱞᱤᱧ ᱦᱮᱡ ᱟᱠᱟᱱᱟ᱾ 17 ᱠᱷᱚᱱ ᱪᱮᱫᱟᱜ ᱱᱟᱦᱟᱜ ᱵᱚᱱ ᱚᱱᱟ ᱠᱟᱹᱴᱤᱡ ᱵᱤᱱ ᱞᱟᱹᱭ ᱧᱚᱜᱟ᱾ ᱱᱚᱣᱟ ᱫᱚ ᱱᱩᱠᱤᱱ ᱡᱟᱦᱟᱸ ᱥᱚᱨᱵᱚᱯᱚᱞᱞᱤ ᱨᱟᱫᱷᱟᱠᱨᱤᱥᱱᱚᱱ ᱛᱟᱹᱠᱤᱱᱟᱜ ᱡᱚᱱᱢᱚ ᱫᱤᱱ ᱵᱚ ᱯᱟᱞᱚᱱᱮᱜᱼᱟ, ᱟᱨ ᱱᱩᱠᱤᱱ ᱟᱹᱠᱤᱱᱟᱜ ᱚᱢᱚᱞ ᱨᱮ ᱡᱟᱦᱟᱸ ᱟᱹᱠᱤᱱᱟᱜ ᱥᱟᱹᱜᱟᱹᱭ ᱚᱱᱟ ᱟᱪᱮᱫᱤᱭᱟᱹ ᱠᱚ ᱥᱟᱞᱟᱜ ᱟᱹᱰᱤ ᱵᱮᱥ ᱛᱟᱦᱮᱸᱭᱟ᱾ ᱚᱱᱟ ᱠᱷᱟᱹᱛᱤᱨ ᱟᱪᱮᱫᱤᱭᱟᱹ ᱠᱚᱠᱚ ᱩᱭᱦᱟᱹᱨ ᱠᱮᱜᱼᱟ ᱡᱮ ᱱᱩᱠᱤᱱ ᱡᱮᱛᱮ ᱵᱮᱲᱮ ᱟᱵᱚ ᱥᱟᱞᱟᱜ ᱩᱱᱟᱹᱜ ᱵᱮᱥ ᱥᱟᱹᱜᱟᱹᱭ, ᱱᱩᱠᱤᱱ ᱟᱵᱚ ᱵᱟᱠᱷᱨᱟ ᱩᱱᱟᱹᱜ ᱠᱤᱱ ᱠᱟᱹᱢᱤ ᱠᱟᱱᱟ, ᱟᱵᱚ ᱢᱟᱨᱟᱝ ᱥᱮᱫ ᱵᱚ ᱞᱟᱦᱟᱜ ᱞᱟᱹᱜᱤᱫ ᱟᱹᱠᱤᱱ ᱠᱤᱱ ᱩᱭᱦᱟᱹᱨ ᱟᱠᱟᱫ, ᱤᱱᱟᱹᱠᱷᱟᱱ ᱟᱹᱠᱤᱱ ᱩᱭᱦᱟᱹᱨ ᱵᱟᱠᱷᱨᱟ ᱟᱹᱠᱤᱱᱟᱜ ᱡᱟᱱᱟᱢ ᱫᱤᱱ ᱫᱚ ᱢᱟᱱᱟᱣ ᱠᱚ ᱩᱭᱦᱟᱹᱨ ᱠᱮᱫ ᱛᱮ ᱱᱮᱛᱟᱨ ᱦᱚᱸ ᱢᱟᱱᱟᱜ ᱠᱟᱱᱟ᱾ ᱱᱚᱰᱮ ᱪᱮᱫ ᱪᱮᱫ ᱵᱚᱸᱜᱟ ᱠᱚᱯᱮ ᱢᱟᱱᱟᱣᱟ, ᱥᱚᱨᱚᱥᱚᱛᱤ, ᱜᱚᱬᱮᱥ ᱠᱚ? ᱱᱚᱰᱮ ᱫᱚ ᱡᱮᱦᱮᱛᱩ ᱟᱵᱚ ᱱᱚᱣᱟ ᱠᱷᱮᱨᱣᱟᱲ ᱠᱚᱣᱟᱜ ᱥᱠᱩᱞ ᱞᱮᱠᱟᱛᱮ ᱱᱟᱜ ᱱᱚᱣᱟ ᱢᱟᱱᱟᱣ ᱠᱟᱱᱟ ᱟᱥᱲᱟ ᱞᱮᱠᱟᱛᱮ, ᱮᱱᱠᱷᱟᱱ ᱥᱚᱨᱚᱥᱚᱛᱤ ᱯᱩᱡᱟᱹ ᱦᱚᱸ ᱜᱚᱬᱮᱥ ᱯᱩᱡᱟᱹ ᱠᱚᱫᱚ ᱵᱟᱞᱮ ᱢᱟᱱᱟᱣᱟ᱾ ᱟᱞᱮ ᱫᱚ ᱢᱟᱜᱽ ᱠᱩᱱᱟᱹᱢᱤ ᱵᱤᱫᱩ ᱪᱟᱸᱫᱟᱱ ᱵᱚᱸᱜᱟ ᱞᱮ ᱢᱟᱱᱟᱣᱟ ᱟᱨ ᱵᱟᱹᱭᱥᱟᱹᱠᱷ ᱠᱩᱱᱟᱹᱢᱤ ᱡᱚᱦᱚᱜ ᱞᱮ ᱢᱟᱱᱟᱣᱟ᱾ ᱟᱨ ᱱᱚᱝᱠᱟ ᱡᱟᱦᱟᱸᱭ ᱟᱵᱚᱨᱮᱱ ᱡᱟᱦᱟᱸᱭ ᱢᱚᱦᱟᱯᱩᱨᱩᱥ ᱠᱚ ᱢᱮᱱᱟᱜ ᱠᱚᱣᱟ, ᱩᱱᱠᱩ ᱠᱚᱣᱟᱜ ᱯᱮ ᱢᱟᱱᱟᱣ ᱜᱮᱭᱟ ᱥᱮ ᱵᱟᱝ? ᱦᱳᱭ, ᱩᱱᱠᱩᱣᱟᱜ ᱫᱚᱞᱮ ᱢᱟᱱᱟᱣ ᱜᱮᱭᱟ᱾ ᱱᱚᱢᱚᱥᱠᱟᱨ᱾